10 ᱠᱟᱨᱳᱲ ᱴᱟᱠᱟ ᱠᱚ ᱫᱟᱱ ᱠᱮᱫᱟ ᱞᱩᱜᱩᱵᱩᱨᱩ ᱵᱟᱠᱷᱨᱟ ᱛᱮ᱾ ᱦᱟᱭ ᱜᱟᱛᱮ ᱠᱚ, ᱥᱟᱱᱟᱢ ᱠᱚᱜᱮ ᱡᱚᱦᱟᱨ ᱱᱚᱣᱟ ᱤᱧᱟᱹᱜ ᱪᱮᱱᱮᱞ ᱟᱹᱫᱤᱵᱟᱹᱥᱤ ᱟᱯᱰᱮᱴ ᱥᱮᱫ ᱠᱷᱚᱱ᱾ ᱛᱮᱦᱮᱧ ᱫᱚ ᱟᱹᱰᱤ ᱨᱟᱹᱥᱠᱟᱹ ᱨᱮᱭᱟᱜ ᱠᱷᱚᱵᱚᱨᱤᱧ ᱟᱹᱜᱩ ᱟᱠᱟᱫ ᱛᱟᱵᱚᱱᱟ, ᱪᱮᱫᱟᱜ ᱡᱮ ᱟᱵᱚ ᱡᱷᱟᱲᱠᱷᱚᱸᱰ ᱨᱮᱭᱟᱜ ᱟᱹᱰᱤ ᱢᱟᱨᱟᱝ ᱵᱩᱨᱩ ᱞᱩᱜᱩᱵᱩᱨᱩ ᱜᱷᱟᱱᱴᱟ ᱵᱟᱲᱮ ᱠᱚ ᱢᱮᱛᱟᱣᱟᱜ ᱠᱟᱱᱟ, ᱚᱠᱟ ᱫᱚ ᱱᱚᱸᱰᱮ ᱠᱷᱚᱱ ᱜᱮ ᱟᱵᱚ ᱦᱚᱲ ᱦᱚᱯᱚᱱᱟᱜ ᱟᱹᱨᱤᱪᱟᱹᱞᱤ ᱮᱦᱚᱵ ᱠᱟᱱᱟ᱾ ᱱᱚᱣᱟ ᱵᱩᱨᱩ ᱢᱚᱨᱟᱢᱚᱛ ᱵᱟᱵᱚᱫ ᱛᱮ ᱟᱵᱚ ᱡᱷᱟᱲᱠᱷᱚᱸᱰ ᱨᱮᱱ ᱟᱹᱫᱤᱵᱟᱹᱥᱤ ᱠᱟᱞᱭᱟᱱ ᱢᱚᱱᱛᱨᱤ ᱪᱟᱹᱢᱯᱟᱹᱭ ᱥᱚᱨᱮᱱ ᱮ ᱜᱷᱳᱥᱚᱱᱟ ᱟᱠᱟᱫᱟ ᱡᱮ ᱵᱚᱞᱮ 10 ᱠᱟᱨᱳᱲ ᱴᱟᱠᱟᱭ ᱫᱟᱱᱮᱫ ᱠᱟᱱᱟ ᱱᱚᱣᱟ ᱞᱩᱜᱩᱵᱩᱨᱩ ᱵᱟᱵᱚᱫ ᱛᱮ᱾ ᱛᱚᱵᱮ ᱜᱟᱛᱮ ᱠᱚ, ᱞᱟᱦᱟ ᱛᱮ ᱩᱱᱟᱹᱜ ᱵᱮᱵᱚᱥᱛᱷᱟ ᱵᱟᱝ ᱛᱟᱦᱮᱸ ᱞᱮᱱᱟ, ᱡᱚᱢ ᱨᱮᱭᱟᱜ, ᱧᱩ ᱨᱮᱱᱟᱜ, ᱛᱟᱦᱮᱱ ᱨᱮᱱᱟᱜ ᱥᱩᱵᱤᱫᱷᱟ ᱵᱟᱝ ᱛᱟᱦᱮᱸ ᱞᱮᱱᱟ᱾ ᱱᱤᱛᱚᱜ ᱫᱚ ᱫᱟᱜ, ᱫᱟᱠᱟ, ᱡᱚᱢ ᱧᱩ, ᱟᱨᱟᱢᱚᱜ ᱨᱮᱱᱟᱜ ᱯᱩᱨᱟᱹ ᱥᱟᱱᱟᱢᱟᱜ ᱠᱚ ᱵᱮᱵᱚᱥᱛᱷᱟᱭᱟ᱾ ᱫᱮᱡᱚᱜ ᱯᱷᱮᱰᱚᱜ ᱞᱟᱹᱜᱤᱫ ᱛᱮ ᱵᱟᱱᱟᱨ ᱥᱟᱭᱤᱰ ᱛᱮ ᱥᱤᱲᱦᱤ ᱠᱚ ᱵᱮᱱᱟᱣᱟ᱾ ᱡᱟᱦᱟᱸᱭ ᱚᱱᱟ ᱥᱤᱲᱦᱤ ᱨᱮ ᱫᱮᱡᱚᱜ ᱫᱮᱡᱚᱜ ᱛᱮᱠᱚ ᱞᱟᱸᱜᱟ ᱞᱮᱱᱠᱷᱟᱱ ᱩᱱᱠᱩ ᱟᱨᱟᱢᱚᱜ ᱞᱟᱹᱜᱤᱫ ᱛᱮ ᱚᱱᱟ ᱦᱚᱨ ᱨᱮ ᱚᱲᱟᱜ ᱠᱚ ᱵᱮᱱᱟᱣ ᱠᱚᱣᱟ᱾ ᱫᱤᱱ ᱞᱮᱠᱟ ᱞᱟᱭᱤᱴ ᱧᱤᱫᱟᱹ ᱥᱮᱫ ᱦᱚᱸ ᱛᱟᱦᱮᱱᱟ ᱢᱚᱡᱽ ᱜᱮ᱾ ᱤᱱᱟᱹ ᱠᱟᱛᱮ ᱚᱸᱰᱮ ᱪᱮᱛᱟᱱ ᱨᱮ ᱪᱟᱹᱴᱟᱹᱱᱤ ᱦᱮᱱᱟᱜᱼᱟ, ᱚᱠᱟ ᱫᱚ ᱥᱮᱫᱟᱭ ᱦᱚᱲ ᱠᱚ ᱚᱸᱰᱮ ᱠᱚ ᱵᱤᱪᱟᱹᱨ ᱞᱮᱫᱟ, ᱚᱸᱰᱮ ᱵᱟᱹᱭᱥᱤ ᱠᱚ ᱫᱩᱲᱩᱵ ᱞᱮᱫᱟ, ᱚᱸᱰᱮ ᱠᱷᱚᱱ ᱡᱮ ᱟᱵᱚ ᱦᱚᱲ ᱦᱚᱯᱚᱱᱟᱜ ᱟᱹᱨᱤᱪᱟᱹᱞᱤ ᱠᱚ ᱵᱮᱱᱟᱣ ᱞᱮᱫᱟ᱾ ᱚᱱᱟ ᱪᱟᱹᱴᱟᱹᱱᱤ ᱨᱮ ᱠᱚᱢ ᱥᱮ ᱠᱚᱢ 50 ᱞᱟᱠᱷ ᱦᱚᱲ ᱫᱩᱲᱩᱵᱚᱜ ᱞᱟᱹᱜᱤᱫ ᱥᱴᱮᱡᱽ ᱠᱚ ᱵᱮᱱᱟᱣᱟ, ᱟᱨ ᱠᱚᱢ ᱥᱮ ᱠᱚᱢ 1 ᱞᱟᱠᱷ ᱦᱚᱲ ᱚᱸᱰᱮ ᱥᱟᱦᱚᱵ ᱞᱟᱹᱜᱤᱫ ᱜᱮᱞᱟᱨᱤ ᱦᱚᱸᱠᱚ ᱵᱮᱱᱟᱣᱟ᱾ ᱟᱨ ᱤᱱᱟᱹ ᱠᱟᱛᱮ ᱚᱸᱰᱮ ᱟᱵᱚ ᱦᱚᱲ ᱦᱚᱯᱚᱱᱟᱜ ᱟᱹᱨᱤᱪᱟᱹᱞᱤ ᱠᱚ ᱫᱚᱦᱚ ᱡᱚᱜᱟᱣ ᱞᱟᱹᱜᱤᱫ ᱛᱮ ᱢᱚᱡᱽ ᱜᱮ ᱚᱸᱰᱮ ᱞᱟᱭᱵᱨᱮᱨᱤ ᱠᱚ ᱵᱮᱱᱟᱣᱟ, ᱯᱩᱥᱛᱚᱠᱟᱞᱚᱭ ᱠᱚ ᱵᱮᱱᱟᱣᱟ᱾ ᱟᱨ ᱚᱱᱟ ᱯᱩᱥᱛᱚᱠᱟᱞᱚᱭ ᱨᱮᱫᱚ ᱱᱚᱝᱠᱟᱱᱟᱜ ᱠᱤᱛᱟᱹᱵ ᱠᱚ ᱫᱚᱦᱚᱭᱟ, ᱟᱵᱚ ᱦᱚᱲ ᱦᱚᱯᱚᱱ ᱠᱷᱚᱱ ᱡᱚᱲᱟᱣ ᱟᱠᱟᱱ ᱠᱤᱛᱟᱹᱵ ᱠᱚ ᱫᱚᱦᱚᱭᱟ᱾ ᱡᱮᱭᱥᱮ ᱟᱵᱚ ᱦᱚᱲ ᱦᱚᱯᱚᱱᱟᱜ ᱟᱹᱨᱤᱪᱟᱹᱞᱤ ᱪᱮᱫ ᱠᱚᱛᱮ ᱧᱟᱢᱚᱜ ᱠᱟᱱᱟ, ᱚᱠᱟ ᱞᱮᱠᱟ ᱵᱚᱱ ᱫᱚᱦᱚ ᱡᱚᱜᱟᱣᱟ, ᱟᱵᱚ ᱦᱚᱲ ᱦᱚᱯᱚᱱᱟᱜ ᱠᱤᱛᱟᱹᱵ ᱪᱮᱫ ᱠᱚ ᱠᱤᱛᱟᱹᱵ ᱨᱮ ᱪᱮᱫ ᱠᱚ ᱚᱞ ᱟᱠᱟᱱᱟ, ᱟᱨ ᱱᱚᱣᱟ ᱠᱤᱛᱟᱹᱵ ᱨᱮᱱ ᱞᱮᱠᱷᱚᱠ ᱚᱠᱚᱭ ᱠᱟᱱᱟ, ᱥᱚᱝᱵᱤᱫᱷᱟᱱ ᱨᱮ ᱟᱵᱚ ᱦᱚᱲ ᱦᱚᱯᱚᱱ ᱞᱟᱹᱜᱤᱫ ᱪᱮᱫ ᱠᱚ ᱥᱩᱵᱤᱫᱷᱟ ᱠᱚ ᱫᱚᱦᱚ ᱟᱠᱟᱫᱟ, ᱪᱮᱫ ᱠᱚ ᱪᱷᱩᱴ ᱦᱮᱱᱟᱜᱼᱟ ᱟᱵᱚ ᱦᱚᱲ ᱦᱚᱯᱚᱱ ᱞᱟᱹᱜᱤᱫ ᱛᱮ, ᱚᱱᱟ ᱠᱚ ᱥᱚᱢᱵᱚᱱᱫᱷᱤᱛ ᱠᱤᱛᱟᱹᱵ ᱠᱚ ᱫᱚᱦᱚᱭᱟ ᱚᱱᱟ ᱯᱩᱥᱛᱚᱠᱟᱞᱚᱭ ᱨᱮᱫᱚ᱾ ᱛᱚᱵᱮ ᱜᱟᱛᱮ ᱠᱚ, ᱱᱚᱣᱟ ᱵᱷᱤᱰᱤᱭᱳ ᱡᱩᱫᱤ ᱯᱮ ᱠᱩᱥᱤᱭᱟᱜ ᱛᱟᱵᱚᱱᱟ, ᱞᱟᱭᱤᱠ, ᱥᱮᱭᱟᱨ ᱟᱨ ᱥᱟᱵᱥᱠᱨᱟᱭᱤᱵ ᱟᱞᱚᱯᱮ ᱦᱤᱲᱤᱧ ᱛᱟᱵᱚᱱᱟ᱾ ᱟᱹᱰᱤ ᱢᱮᱦᱱᱚᱛ ᱛᱮ, ᱟᱹᱰᱤ ᱨᱤᱥᱟᱨᱪ ᱠᱟᱛᱮ ᱱᱚᱣᱟ ᱠᱚ ᱵᱷᱤᱰᱤᱭᱳᱧ ᱵᱮᱱᱟᱣᱮᱫ ᱠᱟᱱ ᱛᱟᱵᱚᱱᱟ᱾ ᱢᱟ ᱛᱚᱵᱮ ᱤᱱᱠᱟ ᱜᱮ, ᱡᱚᱦᱟᱨ᱾